ᱪᱟᱨ ᱫᱤᱣᱟᱨᱤ ᱜᱷᱮᱨᱟᱵᱚᱱᱫᱤ ᱦᱩᱭ ᱦᱚᱪᱚᱭ ᱢᱟ ᱟᱨ ᱫᱤᱥᱚᱢ ᱡᱟᱦᱮᱨ ᱜᱟᱲ ᱚᱱᱟ ᱵᱳᱨᱰ ᱨᱮ ᱚᱞᱚᱜ ᱢᱟ, ᱡᱟᱛᱮ ᱡᱟᱭᱡᱩᱜᱽ ᱱᱩᱠᱩᱣᱟᱜ ᱥᱟᱱᱛᱟᱞᱟᱜ ᱩᱯᱨᱩᱢ ᱱᱚᱰᱮ ᱡᱤᱣᱮᱫ ᱛᱟᱦᱮᱱ ᱢᱟ᱾ ᱱᱤᱭᱟᱹ ᱥᱮᱸᱜᱮᱞ ᱟᱵᱷᱤᱭᱟᱱᱟᱜ ᱢᱤᱫᱴᱮᱱ ᱮᱞᱟᱝ ᱦᱩᱭᱮᱱ ᱛᱮᱜᱮ ᱥᱟᱹᱨᱤᱜᱮ ᱱᱚᱰᱮᱱ ᱠᱚ ᱢᱟᱹᱡᱷᱤ ᱵᱟᱵᱟ ᱛᱮᱦᱮᱧ ᱮ ᱥᱚᱢᱢᱟᱱᱤᱛ ᱠᱮᱫ ᱠᱚᱣᱟ᱾ ᱢᱟᱲᱟᱝ 20 ᱥᱟᱞᱮ ᱛᱟᱦᱮᱸ ᱠᱟᱱᱟ, ᱚᱱᱠᱟᱱ ᱥᱚᱢᱢᱟᱱ ᱵᱟᱭ ᱠᱟᱹᱢᱤ ᱠᱟᱱ ᱛᱟᱦᱮᱸ ᱠᱟᱱᱟ᱾ ᱛᱚ ᱚᱞ ᱪᱤᱠᱤ ᱛᱮ ᱥᱚᱨᱠᱟᱨ ᱯᱟᱦᱴᱟ ᱥᱮᱫ ᱠᱷᱚᱱ ᱜᱚᱲᱚᱭ ᱮᱢᱚᱜ ᱢᱟ᱾ ᱟᱫᱚ ᱢᱚᱧᱪ ᱨᱮ ᱚᱱᱠᱟᱱᱟᱜ ᱨᱚᱲ ᱛᱮᱦᱮᱧ ᱵᱟᱝ ᱧᱟᱢ ᱞᱮᱱᱟ, ᱚᱱᱟ ᱞᱮᱠᱟᱛᱮ ᱠᱟᱛᱷᱟ ᱵᱟᱝ ᱫᱚᱦᱚ ᱫᱟᱲᱮᱭᱟᱫᱟ᱾ ᱟᱞᱮ ᱫᱚᱞᱮ ᱜᱮᱸᱫᱽᱞᱮ ᱠᱟᱹᱴᱤᱡ ᱠᱟᱱ ᱩᱱ ᱥᱚᱢᱚᱭ ᱨᱮ᱾ ᱚᱱᱟ ᱢᱟᱱᱮ ᱥᱚᱨᱠᱟᱨ ᱛᱚᱨᱚᱯ ᱠᱷᱚᱱ ᱯᱮ ᱢᱟᱝ ᱯᱮ ᱫᱚᱦᱚ ᱞᱮᱫᱟ, ᱦᱳᱭ᱾ ᱚᱱᱟ ᱯᱮ ᱧᱟᱢ ᱟᱠᱟᱫᱟ᱾ ᱦᱳᱭ᱾ ᱦᱳᱭ᱾ ᱟᱹᱰᱤ ᱥᱟᱨᱦᱟᱣ ᱤᱧ ᱢᱮᱱᱟ᱾ ᱦᱮᱸ, ᱱᱤᱭᱟᱹ ᱫᱚ ᱥᱚᱨᱟᱥᱚᱨ ᱠᱷᱟᱱᱰᱟᱱ ᱫᱟᱞᱤᱧ᱾ ᱱᱤᱭᱟᱹ ᱫᱚ ᱦᱳ ᱥᱟᱠᱛᱟ ᱦᱟᱭ ᱠᱟᱨᱠᱟᱨᱛᱟ ᱢᱤᱥᱴᱮᱠ ᱠᱟᱱᱟ, ᱚᱠᱚᱭ ᱯᱟᱥᱮᱡ ᱩᱱᱟᱹᱜ ᱜᱮᱭᱟᱱ ᱵᱟᱹᱱᱩᱜ ᱛᱟᱭᱟ᱾ ᱫᱤᱥᱚᱢ ᱡᱟᱦᱮᱨ ᱛᱷᱟᱱ ᱱᱤᱭᱟᱹ ᱵᱟᱱᱟᱣ ᱛᱟᱞᱮ ᱢᱮ᱾ ᱟᱨ ᱛᱮᱦᱮᱧ ᱫᱚ ᱵᱟᱝ, ᱟᱞᱮ ᱥᱮᱫᱟᱭ ᱠᱷᱚᱱ ᱞᱮ ᱥᱚᱨᱦᱟᱭ ᱞᱮ ᱢᱟᱱᱟᱣ ᱮᱢᱟ ᱠᱚ ᱢᱟ, ᱵᱟᱥᱠᱮᱴ ᱯᱟᱨᱪᱟᱭ ᱮᱢᱟ ᱠᱚ ᱢᱟ᱾ ᱟᱹᱰᱤ ᱜᱟᱱ ᱱᱚᱜᱼᱚᱭ ᱱᱤᱭᱟᱹ ᱥᱟᱨᱵᱷᱮ ᱦᱩᱭᱩᱜ ᱠᱟᱱᱟ, ᱱᱤᱭᱟᱹ ᱥᱟᱨᱵᱷᱮ ᱨᱮ ᱦᱚᱲ ᱠᱚ ᱮᱲᱮ ᱦᱚᱪᱚᱜ ᱠᱟᱱᱟ, ᱡᱩᱢᱤ ᱡᱟᱭᱜᱟ ᱯᱟᱥᱮᱡ ᱠᱚ ᱨᱮᱡ ᱠᱟᱱᱟ ᱠᱚ᱾ ᱩᱱᱠᱩ ᱛᱮᱦᱮᱧ ᱜᱤᱫᱟᱹᱨ ᱯᱤᱫᱟᱹᱨ ᱟᱹᱥᱩᱞ ᱞᱟᱹᱜᱤᱫ ᱥᱚᱨᱠᱟᱨ ᱥᱮᱫ ᱠᱷᱚᱱ ᱪᱮᱫ ᱜᱚᱲᱚ ᱦᱚᱸ ᱵᱟᱹᱱᱩᱜᱼᱟ, ᱠᱷᱟᱥ ᱠᱟᱨᱮ ᱟᱵᱚ ᱥᱟᱱᱛᱟᱲ ᱞᱟᱹᱜᱤᱫ ᱛᱮ᱾ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱯᱩᱨᱩᱞᱤᱭᱟᱹ ᱫᱷᱟᱢᱫᱟᱦᱟ ᱯᱨᱚᱠᱷᱚᱸᱰ ᱟᱨ ᱦᱟᱨᱤᱱᱠᱳᱞ ᱢᱟᱡᱷᱟ᱾ ᱟᱨ ᱱᱚᱰᱮ ᱜᱮ ᱟᱭᱢᱟ ᱥᱚᱨᱦᱟᱭ ᱢᱮᱞᱟ ᱦᱩᱭᱩᱜ ᱠᱟᱱᱟ᱾ ᱥᱚᱨᱦᱟᱭ ᱢᱚᱨᱦᱟᱭ ᱢᱮᱞᱟ ᱯᱚᱨᱮ ᱟᱭᱢᱟ ᱞᱮᱠᱟᱱ ᱱᱚᱰᱮ ᱜᱟᱹᱠᱷᱩᱲᱤᱭᱟᱹ ᱠᱚ ᱥᱮᱴᱮᱨ ᱟᱠᱟᱱᱟ᱾ ᱟᱫᱚ ᱱᱩᱠᱩ ᱜᱮ ᱢᱤᱫ ᱵᱟᱨ ᱠᱩᱞᱤ ᱠᱩᱠᱞᱤ ᱠᱟᱛᱷᱟᱧ ᱫᱚᱦᱚᱭᱟ᱾ ᱢᱟᱲᱟᱝ ᱨᱮ ᱜᱚᱢᱠᱮ, ᱟᱵᱮᱱᱟᱜ ᱧᱩᱛᱩᱢ ᱪᱮᱫ ᱠᱟᱱᱟ? ᱟᱹᱞᱤᱧᱟᱜ ᱧᱩᱛᱩᱢ ᱫᱚ ᱵᱤᱥᱣᱚᱱᱟᱛᱷ ᱴᱩᱰᱩ᱾ ᱦᱮᱸ᱾ ᱟᱨ ᱥᱚᱢᱟᱡᱽ ᱨᱮᱱ ᱠᱟᱹᱢᱤᱭᱟᱹ ᱥᱟᱶᱛᱟ ᱥᱩᱥᱟᱹᱨᱤᱭᱟᱹ ᱞᱮᱠᱟᱛᱮ, ᱦᱮᱸ, ᱢᱤᱫᱴᱮᱱ ᱥᱚᱝᱜᱚᱴᱷᱚᱱ ᱢᱮᱱᱟᱜᱼᱟ, ᱚᱱᱟ ᱨᱮᱱ ᱵᱤᱦᱟᱨ ᱯᱨᱚᱫᱮᱥ ᱚᱫᱷᱭᱚᱠᱥ ᱞᱮᱠᱟᱛᱮ ᱠᱟᱹᱢᱤᱭᱮᱫᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱠᱟᱱᱟ᱾ ᱦᱮᱸ᱾ ᱟᱨ ᱛᱤᱦᱤᱧ ᱱᱚᱜᱼᱚᱭ ᱱᱤᱭᱟᱹ ᱫᱷᱟᱢᱫᱟᱦᱟ ᱵᱤᱫᱷᱟᱱ ᱥᱚᱵᱷᱟ ᱨᱮᱱᱟᱜ, ᱦᱮᱸ, ᱦᱟᱨᱤᱱᱠᱳᱞ ᱟᱛᱳ ᱨᱮ ᱢᱤᱫᱴᱮᱱ ᱥᱚᱦᱨᱟᱭ ᱯᱨᱳᱜᱨᱟᱢ ᱣᱟᱴᱥᱮᱯ ᱯᱷᱮᱥᱵᱩᱠ ᱛᱮ ᱧᱮᱞ ᱮᱱᱟ᱾ ᱦᱮᱸ᱾ ᱟᱨ ᱚᱱᱟ ᱞᱮᱠᱟᱛᱮ ᱛᱤᱦᱤᱧ ᱵᱤᱦᱟᱨ ᱨᱮ ᱚᱱᱠᱟᱱᱟᱜ ᱠᱟᱨᱡᱚᱠᱨᱚᱢ ᱫᱚ ᱥᱚᱨᱠᱟᱨ ᱯᱟᱦᱴᱟ ᱥᱮᱫ ᱠᱷᱚᱱ ᱥᱚᱦᱨᱟᱭ ᱯᱨᱳᱜᱨᱟᱢ ᱵᱟᱝ ᱦᱩᱭᱩᱜ ᱠᱟᱱ ᱛᱟᱦᱮᱸ ᱠᱟᱱ᱾ ᱚᱱᱟ ᱞᱮᱠᱟᱛᱮ ᱟᱹᱰᱤ ᱨᱟᱹᱥᱠᱟᱹ ᱟᱴᱠᱟᱨ ᱮᱱᱟ, ᱟᱯᱱᱟᱨ ᱥᱟᱢᱤᱞᱚᱜ ᱚᱸᱰᱮ ᱥᱮᱴᱮᱨᱚᱜ ᱢᱟ᱾ ᱟᱫᱚ ᱛᱤᱦᱤᱧ ᱱᱚᱰᱮ ᱥᱮᱴᱮᱨ ᱮᱱᱟ, ᱥᱮᱴᱮᱨ ᱠᱟᱛᱮ ᱨᱮᱦᱚᱸ ᱢᱟᱱ ᱥᱚᱢᱢᱟᱱ ᱟᱯᱱᱟᱨ ᱫᱚ ᱫᱩᱲᱩᱵ ᱞᱟᱹᱜᱤᱫ ᱢᱚᱧᱪ ᱨᱮᱠᱚ ᱮᱢᱮᱱ ᱜᱮᱭᱟ᱾ ᱦᱮᱸ᱾ ᱟᱨ ᱡᱟᱦᱟᱸ ᱦᱮᱡ ᱠᱟᱛᱮ ᱱᱚᱰᱮ ᱯᱳᱥᱴᱟᱨ ᱨᱮ ᱡᱟᱦᱟᱸ ᱧᱮᱞ ᱮᱱᱟ, ᱱᱚᱰᱮ ᱫᱚ ᱥᱚᱦᱨᱟᱭ ᱢᱮᱞᱟ ᱠᱚ ᱚᱞ ᱟᱠᱟᱜᱼᱟ᱾ ᱟᱫᱚ ᱚᱱᱟ ᱞᱮᱠᱟᱛᱮ ᱛᱷᱚᱲᱟ ᱜᱟᱱ ᱟᱯᱱᱟᱨ ᱥᱮᱫ ᱠᱷᱚᱱ ᱛᱷᱚᱲᱟ ᱴᱷᱤᱠ ᱵᱟᱝ ᱵᱩᱡᱷᱟᱹᱣ ᱞᱮᱱᱟ᱾ ᱥᱚᱦᱨᱟᱭ ᱫᱚ ᱢᱮᱞᱟ ᱵᱟᱝ ᱠᱟᱱ ᱛᱟᱵᱚᱱᱟ᱾ ᱦᱮᱸ᱾ ᱥᱚᱦᱨᱟᱭ ᱫᱚ ᱟᱵᱚ ᱢᱤᱫᱴᱟᱝ ᱯᱚᱨᱚᱵᱽ ᱠᱟᱱᱟ᱾ ᱟᱹᱰᱤ ᱜᱟᱱ ᱡᱟᱭᱜᱟ ᱨᱮ ᱧᱮᱞ ᱠᱟᱱᱟ ᱠᱤ ᱥᱚᱦᱨᱟᱭ ᱯᱚᱨᱚᱵᱽ ᱢᱚᱦᱳᱛᱥᱚᱵ ᱠᱚ ᱢᱟᱱᱟᱣ ᱮᱫᱟ, ᱥᱚᱦᱨᱟᱭ ᱢᱤᱞᱚᱱ ᱥᱚᱢᱟᱨᱳᱦ ᱠᱚ ᱢᱟᱱᱟᱣ ᱮᱫᱟ, ᱞᱮᱠᱤᱱ ᱯᱚᱨᱚᱵᱽ ᱫᱚᱠᱚ ᱞᱟᱜᱟᱣ ᱮᱫᱟ᱾ ᱱᱚᱰᱮ ᱫᱚ ᱢᱮᱞᱟ ᱚᱞ ᱠᱟᱱᱟ, ᱚᱱᱟ ᱫᱚ ᱢᱤᱫᱴᱮᱱ ᱟᱵᱚᱣᱟᱜ ᱥᱚᱢᱟᱡᱽ ᱨᱮᱱᱟᱜ ᱡᱟᱦᱟᱸ ᱥᱚᱦᱨᱟᱭ ᱡᱟᱦᱟᱸ ᱢᱮᱱᱟᱜᱼᱟ, ᱢᱤᱫᱴᱮᱱ ᱚᱯᱚᱢᱟᱱ ᱞᱮᱠᱟ ᱧᱮᱞᱚᱜ ᱠᱟᱱᱟ, ᱵᱚᱰᱮᱡ ᱞᱮᱠᱟ ᱧᱮᱞᱚᱜ ᱠᱟᱱᱟ᱾ ᱠᱤ ᱱᱤᱭᱟᱹ ᱫᱚ ᱵᱤᱦᱟᱨ ᱨᱮᱱᱟᱜ ᱥᱚᱵᱥᱮ ᱯᱟᱦᱞᱤ ᱵᱟᱨ ᱦᱩᱭᱩᱜ ᱠᱟᱱᱟ ᱱᱤᱭᱟᱹ ᱫᱷᱟᱹᱨᱛᱤ ᱨᱮ, ᱥᱟᱨᱦᱟᱣ ᱦᱩᱭᱩᱜ ᱫᱚᱨᱠᱟᱨ ᱠᱟᱱᱟ, ᱞᱮᱠᱤᱱ ᱱᱤᱭᱟᱹ ᱦᱤᱡᱩᱜ ᱠᱟᱱ ᱫᱤᱱ ᱨᱮ ᱛᱨᱩᱴᱤ ᱥᱩᱫᱷᱟᱨ ᱦᱩᱭᱩᱜ ᱢᱟ᱾ ᱟᱨ ᱦᱤᱡᱩᱜ ᱠᱟᱱ ᱫᱤᱱ ᱨᱮ ᱡᱟᱭᱡᱩᱜᱽ ᱱᱚᱰᱮ ᱥᱚᱦᱨᱟᱭ ᱯᱚᱨᱚᱵᱽ ᱟᱵᱚᱣᱟᱜ ᱮᱱᱮᱡ ᱫᱷᱟᱱᱮᱡ ᱦᱩᱭᱩᱜ ᱢᱟ, ᱚᱱᱟ ᱞᱟᱹᱜᱤᱫ ᱛᱮ ᱟᱯᱱᱟᱨᱟᱜ ᱢᱟᱱᱥᱟ ᱱᱤᱭᱟᱹ ᱫᱚᱦᱚᱭᱮᱱᱟ ᱠᱤ ᱪᱮᱫᱟᱜ ᱵᱟᱝ ᱚᱸᱰᱮᱱᱤᱡ ᱢᱚᱱᱛᱨᱤ ᱡᱟᱦᱟᱸ ᱢᱮᱱᱟᱭᱟ, ᱠᱷᱟᱫᱽᱭᱚ ᱮᱵᱚᱝ ᱩᱯᱵᱷᱳᱠᱛᱟ ᱥᱚᱝᱨᱚᱠᱷᱚᱱ ᱢᱚᱱᱛᱨᱤ ᱠᱟᱱᱟᱭ, ᱱᱚᱰᱮᱱᱤᱡ ᱵᱤᱫᱷᱟᱭᱚᱠ ᱦᱚᱸ ᱠᱟᱱᱟᱭ ᱞᱮᱥᱤ ᱥᱤᱝ᱾ ᱟᱫᱚ ᱱᱩᱭ ᱱᱤᱭᱟᱹ ᱢᱚᱭᱫᱟᱱ ᱨᱮ ᱠᱤ ᱡᱟᱭᱡᱩᱜᱽ ᱱᱚᱰᱮ ᱥᱚᱦᱨᱟᱭ, ᱫᱤᱥᱚᱢ ᱥᱚᱦᱨᱟᱭ ᱱᱤᱭᱟᱹ ᱡᱟᱭᱜᱟ ᱨᱮ ᱦᱩᱭᱩᱜ ᱢᱟ, ᱚᱱᱟ ᱞᱟᱹᱜᱤᱫ ᱛᱮ ᱪᱟᱨ ᱫᱤᱣᱟᱨᱤ ᱜᱷᱮᱨᱟᱵᱟᱱᱫᱤ ᱡᱟᱦᱟᱸ ᱯᱷᱤᱞᱰ ᱵᱚᱱ ᱧᱮᱞ ᱮᱫᱟ, ᱜᱷᱮᱨᱟᱵᱟᱱᱫᱤ ᱞᱟᱹᱜᱤᱫ ᱢᱤᱫᱴᱮᱱ ᱟᱵᱮᱫᱚᱱ ᱯᱚᱛᱨᱚ ᱟᱯᱮ ᱥᱮᱫ ᱠᱷᱚᱱ ᱱᱚᱜᱼᱚᱭ ᱮᱢ ᱦᱩᱭ ᱠᱟᱱᱟ᱾ ᱟᱵᱮᱫᱚᱱ ᱯᱚᱛᱨᱚ ᱠᱟᱱᱟ ᱱᱤᱭᱟᱹ ᱫᱚ ᱠᱤ ᱞᱮᱥᱤ ᱥᱤᱝ, ᱱᱚᱰᱮᱱᱤᱡ ᱡᱟ ᱢᱚᱱᱛᱨᱤ ᱢᱮᱱᱟᱭᱟ, ᱱᱤᱭᱟᱹ ᱪᱟᱨ ᱫᱤᱣᱟᱨᱤ ᱜᱷᱮᱨᱟᱵᱟᱱᱫᱤ ᱦᱩᱭ ᱦᱚᱪᱚᱭ ᱢᱟ ᱟᱨ ᱫᱤᱥᱚᱢ ᱡᱟᱦᱮᱨ ᱜᱟᱲ ᱚᱱᱟ ᱵᱳᱨᱰ ᱨᱮ ᱚᱞᱚᱜ ᱢᱟ, ᱡᱟᱛᱮ ᱡᱟᱭᱡᱩᱜᱽ ᱱᱩᱠᱩᱣᱟᱜ ᱥᱟᱱᱛᱟᱞᱟᱜ ᱩᱯᱨᱩᱢ ᱱᱚᱰᱮ ᱡᱤᱣᱮᱫ ᱛᱟᱦᱮᱱ ᱢᱟ᱾ ᱵᱤᱦᱟᱨ ᱟᱱᱫᱟᱨ ᱨᱮ ᱟᱹᱰᱤ ᱜᱟᱱ ᱥᱟᱱᱛᱟᱞ ᱢᱮᱱᱟᱜ ᱠᱚᱣᱟ, ᱱᱤᱛ ᱦᱟᱹᱵᱤᱡ ᱱᱩᱠᱩᱣᱟᱜ ᱫᱤᱥᱚᱢ ᱡᱟᱦᱮᱨ ᱜᱟᱲ ᱚᱠᱟ ᱡᱮᱞᱟ ᱨᱮᱜᱮ ᱵᱟᱝ ᱦᱩᱭ ᱟᱠᱟᱱᱟ᱾ ᱟᱫᱚ ᱱᱤᱭᱟᱹ ᱦᱩᱭ ᱞᱮᱱ ᱠᱷᱟᱡ ᱢᱤᱫᱴᱮᱱ ᱟᱵᱚᱣᱟᱜ ᱥᱚᱢᱟᱡᱽ ᱨᱮᱱᱟᱜ ᱩᱯᱨᱩᱢ ᱡᱟᱭᱡᱩᱜᱽ ᱤᱛᱤᱦᱟᱥ ᱛᱟᱦᱮᱱᱟ᱾ ᱚᱱᱟ ᱞᱟᱹᱜᱤᱫ ᱢᱟᱝ ᱱᱤᱭᱟᱹ ᱟᱯᱮ ᱛᱮᱦᱮᱧ ᱞᱮᱥᱤ ᱥᱤᱝ ᱜᱮᱭᱟᱯᱚᱱ ᱯᱚᱛᱨᱚ ᱮᱢᱟ ᱫᱮᱭᱟ᱾ ᱟᱨ ᱢᱟᱲᱟᱝ ᱱᱤᱭᱟᱹ ᱨᱮᱱᱟᱜ ᱥᱚᱝᱜᱮᱭᱟᱱ ᱞᱮᱠᱟᱛᱮ 24 ᱚᱠᱴᱳᱵᱚᱨ 2024 ᱨᱮᱦᱚᱸ ᱢᱟᱱᱱᱤᱭᱚ ᱵᱤᱦᱟᱨ ᱨᱮᱱ ᱢᱩᱠᱷᱭᱚᱢᱚᱱᱛᱨᱤ ᱱᱤᱛᱤᱥ ᱠᱩᱢᱟᱨ ᱱᱤᱭᱟᱹ ᱵᱟᱨᱮᱛᱮ ᱛᱮᱦᱮᱧ ᱮᱢᱟᱣᱟᱫᱮ ᱛᱟᱦᱮᱱᱟ ᱠᱤ ᱦᱟᱨᱤᱱᱠᱳᱞ ᱫᱟᱢᱫᱟᱦᱟ ᱨᱮᱜᱮ ᱢᱤᱫᱴᱮᱱ ᱡᱮᱞᱟ ᱚᱱᱛᱚᱨᱜᱚᱛ ᱱᱤᱭᱟᱹ ᱡᱟᱦᱟᱸ ᱯᱨᱚᱠᱷᱚᱸᱰ ᱨᱮ ᱡᱟᱦᱟᱸ ᱢᱮᱱᱟᱜᱼᱟ, ᱯᱨᱚᱠᱷᱚᱸᱰ ᱥᱛᱚᱨᱤᱭᱚ ᱫᱤᱥᱚᱢ ᱡᱟᱦᱮᱨ ᱜᱟᱲ ᱦᱩᱭᱩᱜ ᱢᱟ ᱢᱮᱱ ᱞᱟᱹᱜᱤᱫ ᱛᱮ ᱪᱤᱴᱷᱤ ᱮᱢ ᱦᱩᱭ ᱟᱠᱟᱱ ᱛᱟᱦᱮᱸ ᱠᱟᱱᱟ᱾ ᱟᱫᱚ ᱱᱤᱛᱚᱜ ᱱᱤᱭᱟᱹ ᱱᱚᱰᱮ ᱦᱩᱭᱩᱜ ᱠᱟᱱ ᱫᱚ ᱟᱯᱱᱟᱨ ᱵᱩᱡᱷᱟᱹᱣ ᱱᱟ, ᱠᱟᱹᱦᱤ ᱱᱟ ᱠᱟᱹᱦᱤ ᱱᱤᱭᱟᱹ ᱥᱮᱸᱜᱮᱞ ᱟᱵᱷᱤᱭᱟᱱᱟᱜ ᱢᱤᱫᱴᱮᱱ ᱮᱞᱟᱝ ᱦᱩᱭᱮᱱ ᱛᱮᱜᱮ ᱥᱟᱹᱨᱤᱜᱮ ᱱᱚᱰᱮᱱ ᱠᱚ ᱢᱟᱹᱡᱷᱤ ᱵᱟᱵᱟ ᱛᱮᱦᱮᱧ ᱮ ᱥᱚᱢᱢᱟᱱᱤᱛ ᱠᱮᱫ ᱠᱚᱣᱟ᱾ ᱢᱟᱲᱟᱝ 20 ᱥᱟᱞᱮ ᱛᱟᱦᱮᱸ ᱠᱟᱱᱟ, ᱚᱱᱠᱟᱱ ᱥᱚᱢᱢᱟᱱ ᱵᱟᱭ ᱠᱟᱹᱢᱤ ᱟᱠᱟᱫ ᱛᱟᱦᱮᱸ ᱠᱟᱱᱟ, ᱢᱟᱹᱡᱷᱤ ᱥᱚᱢᱢᱮᱞᱚᱱ ᱵᱟᱭ ᱦᱩᱭ ᱦᱚᱪᱚ ᱟᱠᱟᱫ ᱛᱟᱦᱮᱱᱟ, ᱢᱟᱹᱡᱷᱤ ᱵᱳᱭᱴᱷᱚᱠ ᱵᱟᱝ ᱦᱩᱭ ᱠᱟᱱ ᱛᱟᱦᱮᱸ ᱠᱟᱱᱟ᱾ ᱱᱤᱛᱚᱜ ᱢᱟᱹᱡᱷᱤ ᱵᱳᱭᱴᱷᱚᱠ ᱦᱩᱭᱩᱜᱚᱜ ᱠᱟᱱ ᱫᱚ ᱱᱤᱭᱟᱹ ᱫᱚ ᱥᱟᱨᱦᱟᱣ ᱨᱮᱱᱟᱜ ᱠᱟᱛᱷᱟ ᱠᱟᱱᱟ, ᱩᱱᱤ ᱞᱮ ᱥᱣᱟᱜᱚᱛ ᱮ ᱠᱟᱱᱟ, ᱥᱟᱨᱦᱟᱣ ᱮ ᱠᱟᱱ ᱜᱮᱭᱟᱞᱮ᱾ ᱞᱮᱠᱤᱱ ᱱᱤᱭᱟᱹ ᱟᱞᱮᱭᱟᱜ ᱛᱮᱦᱮᱧ ᱡᱟᱦᱟᱸ ᱢᱟᱝ ᱢᱮᱱᱟᱜᱼᱟ ᱠᱤ ᱥᱚᱢᱟᱡᱽ ᱟᱞᱚ ᱞᱮ ᱮᱲᱮ, ᱢᱟᱹᱡᱷᱤ ᱥᱚᱢᱢᱟᱱ ᱥᱟᱞᱟᱜ ᱫᱤᱥᱚᱢ ᱡᱟᱦᱮᱨ ᱜᱟᱲ ᱵᱮᱱᱟᱣ ᱨᱟᱠᱟᱵᱚᱜ, ᱟᱛᱳ ᱠᱚᱨᱮ ᱦᱚᱸ ᱜᱟᱯᱟ ᱢᱟᱹᱡᱷᱤ ᱛᱷᱟᱱ ᱥᱚᱱᱫᱚᱨᱤᱭᱚᱠᱚᱨᱚᱱ ᱯᱚᱭᱥᱟᱭ ᱮᱢᱚᱜ ᱢᱟ, ᱟᱨ ᱟᱵᱚ ᱛᱮᱦᱮᱧ ᱟᱵᱚᱣᱟᱜ ᱥᱟᱱᱟᱢᱟᱜ ᱞᱮᱠᱟᱛᱮ ᱵᱤᱠᱟᱥ ᱞᱟᱹᱜᱤᱫ ᱛᱮ ᱱᱩᱭ ᱜᱚᱲᱚᱜ ᱢᱟ᱾ ᱟᱨ ᱱᱤᱭᱟᱹ ᱦᱚᱸ ᱟᱯᱱᱟᱨ ᱢᱟᱝ ᱫᱚᱦᱚ ᱢᱮᱱ ᱛᱟᱦᱮᱸ ᱠᱟᱱᱟ ᱠᱤ ᱟᱵᱚ ᱥᱟᱱᱛᱟᱞᱤ ᱢᱤᱰᱤᱭᱟᱢ ᱛᱮ ᱚᱞ ᱪᱤᱠᱤ ᱛᱮ ᱥᱚᱨᱠᱟᱨ ᱯᱟᱦᱴᱟ ᱥᱮᱫ ᱠᱷᱚᱱ ᱜᱚᱲᱚᱭ ᱮᱢᱚᱜ ᱢᱟ᱾ ᱟᱫᱚ ᱢᱚᱧᱪ ᱨᱮ ᱚᱱᱠᱟᱱᱟᱜ ᱨᱚᱲ ᱛᱮᱦᱮᱧ ᱵᱟᱝ ᱧᱟᱢ ᱞᱮᱱᱟ, ᱚᱱᱟ ᱞᱮᱠᱟᱛᱮ ᱠᱟᱛᱷᱟ ᱵᱟᱝ ᱫᱚᱦᱚ ᱫᱟᱲᱮᱭᱟᱫᱟ ᱛᱮᱦᱮᱧ᱾ ᱟᱪᱪᱷᱟ, ᱴᱷᱤᱠ ᱜᱮᱭᱟ, ᱟᱹᱰᱤ ᱥᱟᱨᱦᱟᱣ, ᱟᱹᱰᱤ ᱟᱹᱰᱤ ᱢᱚᱡᱽ ᱢᱚᱡᱽ ᱠᱟᱛᱷᱟᱢ ᱫᱚᱦᱚ ᱠᱮᱫᱟ ᱟᱨ ᱱᱤᱭᱟᱹ ᱟᱵᱚ ᱥᱚᱢᱟᱡᱽ ᱞᱟᱹᱜᱤᱫ ᱛᱮ᱾ ᱟᱨ ᱥᱚᱸᱜᱮ ᱛᱮ ᱟᱭᱢᱟ ᱞᱮᱠᱟᱱ ᱜᱟᱹᱠᱷᱩᱲᱤᱭᱟᱹ ᱦᱮᱱᱟᱜ ᱠᱚᱣᱟ, ᱱᱩᱠᱩ ᱢᱤᱫ ᱵᱟᱨ ᱠᱟᱛᱷᱟ ᱱᱟᱥᱮᱭᱟᱜ ᱥᱚᱢᱚᱭ ᱮᱢᱟᱣ ᱠᱚᱣᱟ, ᱚᱠᱛᱚ ᱮᱢᱟᱣ ᱠᱚᱣᱟ᱾ ᱡᱚ ᱱᱤᱛᱚᱜ ᱱᱚᱰᱮ ᱛᱤᱸᱜᱩ ᱟᱠᱟᱱ, ᱡᱚ ᱱᱤᱭᱟᱹ ᱠᱚᱢ ᱥᱮ ᱠᱚᱢ 5-4 ᱵᱤᱜᱷᱟᱹ ᱨᱮ ᱱᱚᱰᱮ ᱢᱮᱱᱟᱜᱼᱟ᱾ ᱟᱨ ᱩᱱᱤᱭᱟᱜ ᱫᱮᱱ ᱫᱚ ᱠᱟᱱᱟ, ᱱᱤᱛᱚᱜ ᱢᱟᱹᱡᱷᱤ ᱵᱟᱵᱟ ᱠᱟᱱᱟᱭ᱾ ᱟᱫᱚ ᱱᱩᱭ ᱢᱟᱹᱡᱷᱤ ᱵᱟᱵᱟ ᱜᱮ ᱠᱩᱞᱤᱭᱮᱭᱟ᱾ ᱢᱟᱲᱟᱝ ᱨᱮ ᱢᱟᱹᱡᱷᱤ ᱵᱟᱵᱟ, ᱟᱢᱟᱜ ᱧᱩᱛᱩᱢ ᱪᱮᱫ ᱠᱟᱱᱟ? ᱤᱧᱟᱹᱜ ᱫᱚ ᱵᱩᱫᱷᱟᱱ ᱢᱟᱨᱟᱱᱰᱤ᱾ ᱦᱮᱸ᱾ ᱟᱪᱪᱷᱟ, ᱱᱤᱭᱟᱹ ᱡᱮ ᱯᱷᱤᱞᱰ ᱢᱮᱱᱟᱜᱼᱟ, ᱱᱤᱭᱟᱹ ᱵᱟᱨᱮᱛᱮ ᱢᱤᱫ ᱠᱟᱛᱷᱟ ᱞᱟᱹᱭ ᱢᱮ, ᱪᱮᱫ ᱠᱟᱛᱮᱢ ᱫᱟᱱ ᱠᱮᱫᱟ? ᱦᱮᱸ, ᱱᱚᱣᱟ ᱥᱚᱢᱚᱭ ᱥᱚᱢᱚᱭ ᱛᱟᱦᱮᱸ ᱠᱟᱱᱟ, ᱱᱚᱣᱟ ᱫᱚ ᱢᱤᱫᱴᱮᱡ ᱤᱭᱟᱹ ᱠᱤᱥᱟᱹᱬᱟᱜ ᱛᱟᱦᱮᱸ ᱠᱟᱱᱟ᱾ ᱦᱮᱸ᱾ ᱵᱤᱫᱽᱭᱟᱯᱚᱛᱤ ᱥᱤᱝ᱾ ᱦᱮᱸ᱾ ᱛᱚ ᱩᱱᱤ ᱫᱚᱭ ᱵᱟᱥᱟ ᱠᱮᱫ ᱠᱚᱣᱟ ᱱᱚᱰᱮ, ᱱᱩᱱᱟᱹᱜ ᱢᱟᱨᱟᱝ ᱟᱛᱳ ᱨᱮ ᱦᱚᱲ᱾ ᱟᱨ ᱚᱱᱟ ᱵᱟᱵᱚᱫ ᱨᱮ ᱥᱟᱨᱵᱷᱮ ᱦᱮᱡ ᱮᱱᱟ᱾ ᱦᱮᱸ᱾ ᱚᱱᱟ ᱥᱟᱨᱵᱷᱮ ᱨᱮ ᱦᱚᱲ ᱠᱚ ᱥᱟᱨᱵᱷᱮᱭᱮᱱᱟ᱾ ᱟᱨ ᱵᱟᱹᱠᱤ ᱦᱚᱲ ᱫᱚ ᱛᱟᱦᱮᱸᱭᱮᱱ ᱛᱟᱭᱟ᱾ ᱛᱟᱦᱮᱸᱭᱮᱱ ᱠᱷᱟᱡ ᱫᱚ ᱪᱮᱫ ᱪᱤᱠᱟᱹᱭᱮᱫᱟ, ᱱᱚᱣᱟ ᱚᱛᱮ ᱪᱤᱠᱟᱹᱭᱟ? ᱟᱫᱚ ᱵᱷᱟᱨᱚᱛ ᱥᱚᱨᱠᱟᱨᱮ ᱫᱟᱱ ᱟᱫᱮᱭᱟ᱾ ᱚᱱᱟ ᱫᱚ ᱵᱟᱝᱞᱟ ᱫᱤᱥᱚᱢ ᱦᱩᱭᱩᱜ ᱠᱟᱱ ᱞᱟᱹᱲᱦᱟᱹᱭ, ᱩᱱᱨᱮ ᱨᱤᱯᱷᱩᱡᱤ ᱠᱚ ᱦᱮᱡ ᱠᱟᱱ ᱛᱟᱦᱮᱸ ᱯᱩᱨᱩᱞᱤᱭᱟ ᱨᱮ, ᱥᱚᱨᱱᱟᱨᱛᱷᱤ᱾ ᱟᱫᱚ ᱚᱱᱟ ᱧᱮᱞ ᱠᱮᱫᱟ, ᱦᱟᱸᱰᱮ ᱦᱮᱱᱟᱜᱼᱟ ᱫᱟᱱ ᱚᱛ, ᱟᱫᱚ ᱚᱸᱰᱮ ᱜᱮ ᱥᱚᱨᱠᱟᱨ ᱚᱸᱰᱮ ᱠᱩᱞ ᱠᱮᱫ ᱠᱚᱣᱟ᱾ ᱟᱪᱪᱷᱟ᱾ 25 ᱦᱚᱲ, 25 ᱡᱚᱱᱟ᱾ ᱦᱮᱸ᱾ ᱵᱚᱞᱮ 5-5 ᱮᱠᱚᱨ ᱠᱟᱛᱮ ᱚᱲᱟᱜ ᱨᱮ ᱮᱢᱟᱫ ᱠᱚᱣᱟ᱾ ᱵᱚᱞᱮ ᱱᱚᱣᱟ ᱫᱚ ᱟᱪᱪᱷᱟ, ᱤᱧ ᱡᱟᱦᱟᱸ ᱵᱟᱹᱧ ᱠᱩᱞᱤ ᱢᱮᱭᱟ, ᱱᱤᱭᱟᱹ ᱚᱛ ᱠᱟᱱ, ᱪᱮᱫᱟᱜ ᱮᱢ ᱫᱟᱱ ᱠᱮᱫᱟ? ᱪᱮᱫ ᱧᱩᱛᱩᱢ ᱛᱮᱢ ᱫᱟᱱ ᱠᱮᱫᱟ? ᱫᱟᱱ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱩᱱᱠᱩ ᱨᱤᱯᱷᱩᱡᱤ ᱠᱚ ᱦᱟᱹᱴᱤᱧ, ᱦᱮᱸ᱾ ᱚᱱᱟ ᱥᱟᱨᱮᱡ ᱚᱛ ᱠᱟᱱᱟ᱾ ᱟᱪᱪᱷᱟ, ᱦᱮᱸ, ᱫᱚ ᱟᱢᱟᱜ ᱠᱟᱱ ᱜᱮᱭᱟ ᱛᱚ? ᱤᱧᱟᱹᱜ ᱫᱚ ᱵᱟᱝ ᱠᱟᱱᱟ᱾ ᱦᱮᱸ᱾ ᱟᱞᱮ ᱫᱚᱞᱮ ᱜᱮᱢ ᱞᱮ ᱜᱟᱛᱮᱜ ᱠᱟᱱ ᱩᱱ ᱥᱚᱢᱚᱭ ᱨᱮ᱾ ᱟᱪᱪᱷᱟ, ᱟᱯᱮ ᱯᱷᱩᱴᱵᱚᱞ ᱯᱮ ᱜᱮᱢ ᱯᱮ ᱜᱟᱛᱮᱜ ᱠᱟᱱ, ᱩᱱ ᱡᱚᱠᱷᱮᱡ ᱨᱮᱱᱟᱜ ᱫᱟᱱ ᱤᱭᱟᱹ ᱠᱟᱱᱟ? ᱫᱟᱱ ᱫᱚ ᱵᱟᱝ᱾ ᱪᱮᱫ? ᱚᱱᱟ ᱫᱚ ᱫᱟᱱ ᱫᱚ ᱟᱹᱢᱤᱱᱮ ᱥᱚᱱᱮᱫ ᱠᱟᱱ ᱛᱟᱦᱮᱱᱟ᱾ ᱟᱪᱪᱷᱟ᱾ ᱟᱫᱚ ᱟᱞᱮ ᱞᱮ ᱢᱮᱱ ᱠᱮᱫ ᱡᱮ ᱞᱮ ᱜᱟᱛᱮᱜ ᱠᱟᱱ, ᱦᱮᱸ᱾ ᱠᱚᱢ ᱥᱮ ᱠᱚᱢ ᱚᱸᱰᱮ ᱫᱚ ᱩᱱᱠᱩᱣᱟᱜ ᱠᱚᱞᱚᱱᱤ ᱦᱳᱱᱟ ᱪᱟᱦᱤᱭᱮ, ᱦᱮᱸ, ᱦᱮᱸ, ᱦᱮᱸ᱾ ᱨᱤᱯᱷᱩᱡᱤᱭᱟᱜ᱾ ᱦᱮᱸ᱾ ᱟᱫᱚ ᱚᱱᱟᱛᱮ ᱚᱱᱟ ᱨᱮ ᱠᱷᱮᱞ ᱡᱟᱭᱜᱟ ᱦᱳᱱᱟ ᱪᱟᱦᱤᱭᱮ᱾ ᱟᱪᱪᱷᱟ᱾ ᱠᱷᱮᱞ ᱡᱟᱭᱜᱟ ᱦᱳᱱᱟ ᱪᱟᱦᱤᱭᱮ᱾ ᱥᱚᱨᱠᱟᱨ ᱛᱚᱨᱚᱯ ᱠᱷᱚᱱ ᱯᱮ ᱢᱟᱝ ᱯᱮ ᱫᱚᱦᱚ ᱞᱮᱫᱟ, ᱦᱳᱭ᱾ ᱚᱱᱟ ᱯᱮ ᱧᱟᱢ ᱟᱠᱟᱫᱟ᱾ ᱦᱳᱭ᱾ ᱟᱹᱰᱤ ᱥᱟᱨᱦᱟᱣ ᱟᱨ ᱟᱹᱰᱤ ᱩᱱᱟᱹᱜ ᱯᱮ ᱢᱮᱦᱱᱚᱛ ᱠᱮᱫ ᱛᱮ ᱞᱟᱦᱟᱛᱮ ᱱᱤᱛᱚᱜ ᱟᱯᱮ ᱥᱮᱫᱟᱭ ᱞᱟᱜᱽᱵᱷᱟᱜᱽ ᱛᱤᱱᱟᱹᱜ ᱤᱥᱩ ᱛᱟᱦᱮᱸ ᱠᱟᱱᱟ, ᱞᱟᱜᱽᱵᱷᱟᱜᱽ ᱞᱟᱹᱭ ᱢᱮ ᱚᱱᱟ᱾ ᱛᱤᱱᱟᱹᱜ ᱤᱥᱩ ᱨᱮ? ᱦᱮᱸ, ᱠᱚᱢ ᱥᱮ ᱠᱚᱢ 57 ᱠᱷᱚᱱ ᱞᱟᱦᱟ ᱠᱟᱱᱟ᱾ ᱱᱚᱣᱟ ᱱᱚᱦᱚᱨ ᱠᱷᱚᱱ ᱞᱟᱦᱟ ᱠᱷᱚᱱ 57᱾ 1957 ᱠᱷᱚᱱ ᱞᱟᱦᱟ ᱨᱮᱱᱟᱜ ᱱᱤᱭᱟᱹ᱾ ᱦᱮᱸ, ᱞᱟᱦᱟ᱾ 1957 ᱠᱷᱚᱱ? ᱞᱟᱦᱟ ᱨᱮᱱᱟᱜ᱾ ᱞᱟᱦᱟ ᱨᱮᱱᱟᱜ ᱠᱟᱱᱟ ᱱᱤᱭᱟᱹ᱾ ᱦᱳᱭ᱾ ᱯᱷᱤᱞᱰ ᱟᱹᱰᱤ ᱞᱟᱦᱟ᱾ ᱟᱪᱪᱷᱟ, ᱴᱷᱤᱠ ᱜᱮᱭᱟ, ᱤᱭᱟᱹ, ᱵᱟᱵᱟ ᱵᱟᱭ ᱨᱚᱲ ᱫᱟᱲᱮᱭᱟᱜ ᱠᱟᱱᱟ᱾ ᱟᱵᱮᱱ ᱜᱮ ᱥᱮ ᱞᱟᱹᱭ ᱵᱮᱱ ᱪᱮᱫ? ᱦᱮᱸ᱾ ᱟᱢᱟᱜ ᱧᱩᱛᱩᱢ ᱞᱟᱹᱭ ᱢᱮ᱾ ᱦᱮᱸ, ᱡᱚᱦᱟᱨ ᱜᱮ, ᱤᱧ ᱥᱚᱧᱡᱚᱭ ᱠᱩᱢᱟᱨ ᱢᱟᱨᱰᱤ, ᱦᱮᱸ᱾ ᱦᱚᱨᱤᱱᱠᱳᱞ ᱫᱷᱟᱢᱫᱟ ᱟᱛᱳ ᱨᱮ᱾ ᱦᱮᱸ᱾ ᱟᱨ ᱱᱚᱜᱼᱚᱭ ᱡᱮ ᱵᱤᱥᱮᱥ ᱯᱚᱨᱚᱵᱽ ᱥᱚᱦᱨᱟᱭ ᱢᱤᱞᱚᱱ ᱥᱚᱢᱟᱨᱳᱦ ᱡᱮ ᱵᱤᱦᱟᱨ ᱥᱚᱨᱠᱟᱨ ᱫᱣᱟᱨᱟ ᱚᱨᱜᱟᱱᱟᱭᱤᱡᱽ ᱠᱟᱱᱟ ᱱᱤᱭᱟᱹ ᱫᱚ, ᱥᱚᱦᱨᱟᱭ ᱢᱤᱞᱚᱱ ᱥᱚᱢᱟᱨᱳᱦ 2025᱾ ᱱᱚᱰᱮ ᱚᱞ ᱠᱟᱱᱟ ᱥᱚᱦᱨᱟᱭ ᱢᱮᱞᱟ᱾ ᱦᱮᱸ, ᱱᱤᱭᱟᱹ ᱫᱚ ᱥᱟᱨᱟᱥᱟᱨ ᱠᱷᱟᱱᱰᱟᱱ ᱫᱟᱲᱮ᱾ ᱱᱤᱭᱟᱹ ᱫᱚ ᱦᱳ ᱥᱟᱠᱛᱟ ᱦᱟᱭ ᱠᱟᱨᱠᱟᱛᱟ ᱢᱤᱥᱴᱮᱠ ᱠᱟᱱᱟ, ᱚᱠᱚᱭ ᱯᱟᱥᱮᱡ ᱩᱱᱟᱹᱜ ᱜᱮᱭᱟᱱ ᱵᱟᱹᱱᱩᱜ ᱛᱟᱭᱟ᱾ ᱦᱮᱸ᱾ ᱦᱟᱞᱟᱝᱠᱤ ᱱᱤᱭᱟᱹ ᱟᱹᱰᱤ ᱟᱵᱚ ᱥᱟᱱᱛᱟᱲ ᱥᱚᱢᱟᱡᱟᱜ ᱟᱹᱰᱤ ᱞᱟᱹᱴᱩ ᱱᱤᱭᱟᱹ ᱯᱚᱨᱚᱵᱽ ᱠᱟᱱᱟ, ᱟᱹᱰᱤ ᱞᱟᱹᱴᱩ ᱢᱟᱦᱟᱱ ᱯᱚᱨᱚᱵᱽ ᱠᱟᱱᱟ᱾ ᱱᱤᱭᱟᱹ ᱫᱚ ᱢᱮᱞᱟ ᱧᱩᱛᱩᱢ ᱫᱚ ᱦᱟᱨᱜᱤᱡ ᱱᱤᱭᱟᱹ ᱫᱚ ᱵᱟᱝ ᱦᱳᱱᱟ ᱪᱟᱦᱤᱭᱮ᱾ ᱱᱤᱭᱟᱹ ᱫᱚ ᱟᱵᱚᱣᱟᱜ ᱥᱚᱦᱨᱟᱭ ᱯᱚᱨᱚᱵᱽ ᱠᱟᱱᱟ᱾ ᱟᱨ ᱢᱮᱞᱟ ᱴᱮᱞᱟ ᱞᱮᱠᱟᱱᱟᱜ ᱠᱳᱭ ᱱᱤᱭᱟᱹ ᱫᱚ ᱟᱥᱛᱷᱟᱱ ᱜᱮ ᱵᱟᱹᱱᱩᱜᱼᱟ᱾ ᱟᱨ ᱱᱤᱭᱟᱹ ᱵᱚᱱ ᱡᱟᱨᱣᱟ ᱟᱠᱟᱱ, ᱟᱞᱮ ᱞᱮ ᱦᱮᱡ ᱟᱠᱟᱱ ᱱᱤᱭᱟᱹ ᱫᱚ, ᱱᱤᱭᱟᱹ ᱯᱷᱤᱞᱰ ᱞᱟᱹᱜᱤᱫ ᱵᱚᱞᱮ ᱟᱞᱮ ᱫᱚ ᱢᱮᱱᱫᱟ ᱱᱤᱭᱟᱹ ᱥᱟᱞ ᱫᱚ ᱵᱟᱝ, ᱦᱟᱨ ᱥᱟᱞ ᱱᱚᱝᱠᱟ ᱜᱮ ᱵᱚᱞᱮ ᱵᱚᱱ ᱢᱟᱱᱟᱣ ᱟᱨ ᱱᱤᱭᱟᱹ ᱯᱷᱤᱞᱰ ᱫᱚ ᱫᱤᱥᱚᱢ ᱡᱟᱦᱮᱨ ᱛᱷᱟᱱ ᱵᱮᱱᱟᱣ ᱨᱮᱱᱟᱜ ᱵᱚᱞᱮ, ᱟᱨ ᱱᱤᱭᱟᱹ ᱜᱮᱭᱟᱯᱚᱱ ᱞᱮ ᱮᱢ ᱠᱟᱣᱫᱮᱭᱟ᱾ ᱟᱫᱚ ᱱᱤᱭᱟᱹ ᱟᱞᱮᱭᱟᱜ ᱯᱟᱦᱴᱟ ᱠᱷᱚᱱ ᱢᱮᱱ ᱠᱟᱛᱷᱟ, ᱡᱩᱫᱤ ᱟᱢ ᱟᱞᱮᱭᱟᱜ ᱥᱚᱢᱟᱡᱽ ᱴᱷᱮᱱ ᱫᱩᱞᱟᱹᱲᱮᱢ ᱪᱟᱦᱟᱜ ᱠᱟᱱ ᱠᱷᱟᱡ, ᱦᱮᱸ, ᱥᱮᱢ ᱫᱩᱞᱟᱹᱲᱮᱫ ᱞᱮᱭᱟ, ᱦᱮᱸ, ᱥᱮ ᱟᱞᱮᱭᱟᱜ ᱟᱹᱨᱤᱪᱟᱹᱞᱤ ᱥᱮ ᱟᱞᱮᱭᱟᱜ ᱟᱢ ᱩᱛᱛᱷᱟᱱ ᱞᱟᱹᱜᱤᱫ ᱮᱢ ᱠᱟᱹᱢᱤᱭᱮᱫᱟ, ᱫᱮᱱ ᱟᱞᱮᱭᱟᱜ ᱡᱚ ᱦᱮ ᱠᱟᱞᱪᱟᱨ ᱟᱨ ᱥᱚᱝᱥᱠᱨᱤᱛᱤ ᱵᱟᱧᱪᱟᱣ ᱞᱟᱹᱜᱤᱫ ᱟᱞᱮᱭᱟᱜ ᱫᱤᱥᱚᱢ ᱡᱟᱦᱮᱨ ᱛᱷᱟᱱ, ᱱᱤᱭᱟᱹ ᱫᱤᱥᱚᱢ ᱡᱟᱦᱮᱨ ᱛᱷᱟᱱ ᱱᱤᱭᱟᱹ ᱵᱮᱱᱟᱣ ᱛᱟᱞᱮ ᱢᱮ᱾ ᱟᱨ ᱛᱮᱦᱮᱧ ᱫᱚ ᱵᱟᱝ, ᱟᱞᱮ ᱥᱮᱫᱟᱭ ᱠᱷᱚᱱ ᱞᱮ ᱥᱚᱨᱦᱟᱭ ᱞᱮ ᱢᱟᱱᱟᱣ ᱟᱹᱜᱩᱭᱮᱫᱟ, ᱞᱮᱠᱤᱱ ᱟᱢ ᱩᱱᱟᱹᱜ ᱥᱟᱞ ᱵᱟᱫ ᱛᱮᱦᱮᱧ ᱟᱞᱮ ᱥᱟᱱᱛᱟᱲ ᱦᱚᱯᱚᱱᱮᱢ ᱫᱤᱥᱟᱹᱭᱮᱫ ᱞᱮᱭᱟ᱾ ᱢᱟ ᱧᱮᱞ ᱢᱮ, ᱛᱤᱱᱟᱹᱜ ᱥᱟᱞ ᱠᱷᱚᱱ ᱵᱚᱱ ᱢᱟᱱᱟᱣ ᱟᱹᱜᱩᱭᱮᱫᱟ, ᱟᱨ 20 ᱥᱟᱞ ᱨᱮ ᱱᱩᱭ ᱡᱟᱹᱱᱤᱡ ᱥᱟᱛᱛᱟ ᱨᱮ ᱦᱮᱱᱟᱭᱟ ᱥᱮ ᱱᱩᱭ ᱵᱤᱫᱷᱟᱭᱚᱠ ᱠᱟᱱᱟᱭ, ᱦᱮᱸ, 2000 ᱠᱷᱚᱱ᱾ ᱦᱮᱸ᱾ ᱱᱤᱛᱚᱜ ᱫᱤᱥᱟᱹ ᱠᱮᱫᱟ, ᱟᱫᱚ ᱚᱱᱟᱧ ᱢᱮᱛᱟ ᱫᱮᱭᱟ, ᱟᱹᱰᱤ ᱞᱟᱹᱴᱩ ᱫᱷᱚᱱᱭᱚᱵᱟᱫ ᱟᱢ, ᱢᱚᱱᱛᱨᱤ ᱢᱚᱦᱳᱫᱚᱭ, ᱱᱩᱭ ᱫᱚ ᱠᱟᱱᱟᱭ᱾ ᱟᱫᱚᱧ ᱢᱮᱛᱟ ᱫᱮᱭᱟ, ᱟᱹᱰᱤ ᱟᱹᱰᱤ ᱫᱷᱚᱱᱭᱚᱵᱟᱫ ᱡᱮ ᱱᱤᱭᱟᱹᱢ ᱧᱮᱞ ᱠᱮᱫᱟ, ᱟᱞᱮ ᱞᱟᱹᱜᱤᱫ ᱠᱚᱢ ᱥᱮ ᱠᱚᱢ ᱫᱟᱭᱟᱭᱮᱱᱟ᱾ ᱟᱫᱚ ᱱᱤᱭᱟᱹ ᱮᱛᱤᱦᱟᱥᱤᱠ ᱥᱛᱷᱚᱞ ᱵᱮᱱᱟᱣ ᱢᱮ, ᱦᱮᱸ, ᱡᱮ ᱟᱢᱟᱜ ᱧᱩᱛᱩᱢ ᱦᱚᱸ ᱚᱡᱚᱨ ᱚᱢᱚᱨ ᱦᱩᱭᱩᱜ ᱟᱨ ᱟᱞᱮᱭᱟᱜ ᱦᱚᱸ ᱡᱚ ᱦᱮ ᱥᱚᱝᱥᱠᱨᱤᱛᱤ ᱟᱨ ᱠᱟᱞᱪᱟᱨ ᱵᱮᱱᱟᱣ ᱪᱟᱞᱟᱜ᱾ ᱟᱨ ᱱᱚᱝᱠᱟ ᱜᱮ ᱦᱟᱨ ᱥᱟᱞ, ᱱᱤᱭᱟᱹ ᱥᱟᱞ ᱦᱚᱸ ᱞᱮᱠᱟ ᱜᱮ ᱦᱟᱨ ᱥᱟᱞ ᱱᱚᱝᱠᱟ ᱞᱮ ᱢᱟᱱᱟᱣ ᱢᱟ᱾ ᱟᱨ ᱟᱯᱮ ᱱᱤᱭᱟᱹ, ᱟᱵᱚ ᱱᱤᱭᱟᱹ ᱢᱤᱰᱤᱭᱟ ᱵᱚᱭᱦᱟᱣᱟᱜ ᱱᱤᱭᱟᱹ ᱟᱹᱰᱤ ᱟᱹᱰᱤ ᱥᱚᱦᱭᱳᱜᱽ ᱯᱮ ᱥᱮᱴᱮᱨᱮᱱᱟ ᱱᱤᱭᱟᱹ ᱢᱟ, ᱟᱨ ᱥᱟᱱᱛᱟᱲ ᱢᱤᱰᱤᱭᱟ, ᱟᱫᱚ ᱱᱤᱭᱟᱹ ᱡᱟᱹᱨᱩᱲ ᱱᱚᱝᱠᱟ ᱪᱟᱞᱟᱣ ᱵᱚᱱ ᱯᱮ, ᱟᱨ ᱟᱵᱚᱣᱟᱜ ᱟᱹᱨᱤᱪᱟᱹᱞᱤ ᱫᱷᱚᱨᱚᱢ ᱱᱤᱭᱟᱹ ᱵᱚᱱ ᱵᱟᱧᱪᱟᱣᱟ᱾ ᱟᱨ ᱱᱤᱭᱟᱹ ᱵᱟᱧᱪᱟᱣ ᱞᱟᱹᱜᱤᱫ ᱛᱷᱚᱲᱟ ᱜᱟᱱ, ᱟᱡᱽᱠᱟᱞ ᱫᱚ ᱢᱤᱰᱤᱭᱟ, ᱥᱳᱥᱟᱞ ᱢᱤᱰᱤᱭᱟ ᱛᱷᱚᱲᱟ ᱥᱟ ᱡᱟᱫᱟ ᱮᱠᱴᱤᱵᱷ ᱠᱟᱱᱟᱭ᱾ ᱟᱫᱚ ᱱᱤᱭᱟᱹ ᱫᱚ ᱟᱹᱰᱤ ᱟᱹᱰᱤ ᱥᱟᱨᱦᱟᱣ᱾ ᱱᱤᱭᱟᱹ ᱛᱷᱚᱲᱟ ᱜᱟᱱ ᱵᱚᱱ ᱯᱷᱟᱭᱞᱟᱣ ᱧᱚᱜ ᱠᱷᱟᱡ ᱟᱨ ᱦᱚᱲ ᱵᱚᱱ ᱡᱟᱜᱽᱨᱩᱠ ᱧᱚᱜ ᱠᱚᱣᱟ, ᱟᱵᱚᱣᱟᱜ ᱟᱹᱨᱤᱪᱟᱹᱞᱤ ᱥᱚᱝᱥᱠᱨᱤᱛᱤ ᱟᱫᱚᱜ ᱠᱟᱱᱟ᱾ ᱟᱫᱚ ᱚᱱᱟ ᱛᱷᱚᱲᱟ ᱥᱟ ᱟᱹᱰᱤ ᱫᱩᱠ ᱜᱮ ᱠᱟᱛᱷᱟ ᱠᱟᱱᱟ᱾ ᱟᱹᱰᱤ ᱱᱟᱯᱟᱭ ᱠᱟᱛᱷᱟ᱾ ᱱᱚᱛᱮ ᱢᱤᱫᱴᱮᱡ ᱫᱤᱫᱤ ᱢᱮᱱᱟᱭᱟ, ᱢᱤᱫ ᱵᱟᱨ ᱠᱟᱛᱷᱟ ᱱᱤᱛᱚᱜ ᱤᱧ ᱠᱩᱞᱤᱭᱮᱭᱟ᱾ ᱱᱚᱛᱮ ᱟᱭᱢᱟ ᱞᱮᱠᱟ ᱱᱤᱛᱚᱜ ᱫᱤᱫᱤ ᱵᱷᱟᱭ ᱡᱟᱶᱟᱭᱮᱱᱟ, ᱟᱫᱚ ᱠᱩᱞᱤ ᱡᱟᱹᱨᱩᱨᱤ ᱠᱟᱱᱟ᱾ ᱛᱚ ᱟᱹᱰᱤ ᱪᱷᱳᱴᱟ ᱠᱟᱥᱴ ᱠᱟᱱᱟ ᱠᱚ᱾ ᱟᱪᱪᱷᱟ, ᱴᱷᱤᱠ, ᱟᱹᱰᱤ ᱟᱹᱰᱤ ᱥᱟᱨᱦᱟᱣ ᱫᱤ᱾ ᱟᱨ ᱢᱤᱫᱴᱮᱱ ᱠᱟᱛᱷᱟ, ᱢᱟᱲᱟᱝ ᱨᱮ ᱟᱵᱮᱱ ᱴᱷᱮᱱ ᱦᱤᱡᱩᱜᱼᱟ, ᱢᱤᱫᱴᱮᱱ ᱟᱹᱰᱤ ᱤᱢᱯᱚᱨᱴᱮᱱᱴ ᱜᱟᱞᱢᱟᱨᱟᱣ ᱨᱮᱱᱟᱜ ᱠᱟᱱᱟ᱾ ᱱᱚᱰᱮ ᱥᱚᱨᱦᱟᱭ ᱢᱮᱞᱟ ᱭᱟ ᱥᱚᱨᱦᱟᱭ ᱞᱮᱠᱟᱱᱟᱜ ᱫᱤᱱ ᱠᱟᱱᱟ, ᱟᱨ ᱞᱮᱠᱤᱱ ᱱᱚᱰᱮ ᱰᱤᱡᱮ ᱛᱮᱜᱮ ᱢᱮᱱᱟᱜᱼᱟ᱾ ᱟᱵᱚᱣᱟᱜ ᱫᱚ ᱛᱩᱢᱫᱟᱜ ᱴᱟᱢᱟᱠ ᱜᱮ ᱟᱵᱚᱣᱟᱜ ᱨᱚᱥᱚᱱ ᱫᱟᱭ ᱟᱛᱳ ᱠᱚ ᱥᱚᱨᱦᱟᱭ ᱛᱮ, ᱟᱨ ᱞᱮᱠᱤᱱ ᱱᱚᱰᱮ ᱰᱤᱡᱮ ᱠᱚ ᱪᱟᱞᱟᱣ ᱠᱟᱫᱟ᱾ ᱱᱤᱭᱟᱹ ᱪᱮᱫ ᱠᱟᱱᱟ ᱡᱮ ᱛᱚᱵᱮ ᱧᱮᱞ ᱫᱟ? ᱢᱟᱲᱟᱝ ᱨᱮ ᱢᱤᱫ ᱪᱷᱚᱴ ᱟᱨᱦᱚᱸ ᱱᱤᱭᱟᱹ NH news ᱟᱨ ᱱᱩᱭ ᱢᱤᱰᱤᱭᱟ ᱵᱚᱱ ᱧᱮᱞᱮᱫ ᱠᱟᱱ, ᱱᱤᱭᱟᱹ ᱢᱟᱲᱟᱝ ᱨᱮ ᱟᱯᱮ ᱠᱚᱣᱟᱜ ᱥᱟᱨᱦᱟᱣ᱾ ᱟᱨ ᱱᱤᱭᱟᱹ ᱠᱟᱛᱷᱟ ᱟᱯᱮ ᱟᱹᱰᱤ ᱯᱮ ᱨᱟᱠᱟᱵ ᱠᱮᱜᱼᱟ᱾ ᱟᱨ ᱱᱤᱭᱟᱹ ᱫᱚ ᱟᱯᱱᱟᱨ ᱥᱮᱫ ᱢᱚᱱᱮ ᱠᱷᱚᱱ ᱜᱩᱨᱞᱟᱹᱜ ᱠᱟᱱ ᱛᱟᱦᱮᱱᱟ, ᱞᱮᱠᱤᱱ ᱚᱱᱟ ᱠᱟᱛᱷᱟ ᱚᱠᱚᱭᱮᱢ ᱞᱟᱹᱭᱟ? ᱦᱮᱸ᱾ ᱠᱤ ᱟᱵᱚᱣᱟᱜ ᱱᱚᱜᱼᱚᱭ ᱡᱟᱦᱟᱸ ᱛᱤᱱᱟᱹᱜ ᱟᱹᱨᱤᱪᱟᱹᱞᱤ ᱟᱵᱚᱣᱟᱜ ᱢᱮᱱᱟᱜᱼᱟ, ᱚᱱᱟ ᱵᱟᱹᱭ ᱵᱟᱹᱭ ᱛᱮ ᱱᱤᱛᱚᱜ ᱟᱵᱚᱣᱟᱜ ᱱᱚᱜᱼᱚᱭ ᱰᱤᱡᱮ ᱢᱟᱫᱽᱫᱷᱚᱢ ᱛᱮ ᱚᱱᱟ ᱵᱚᱰᱮᱜ ᱠᱟᱱ ᱛᱟᱵᱚᱱᱟ᱾ ᱟᱵᱚᱣᱟᱜ ᱥᱟᱱᱛᱟᱞ ᱥᱚᱢᱟᱡᱽ ᱨᱮᱱᱟᱜ ᱫᱚ ᱛᱮᱦᱮᱧ ᱥᱚᱦᱨᱟᱭ ᱨᱮᱫᱚ ᱰᱤᱡᱮ ᱡᱟᱦᱟᱸ ᱵᱟᱡᱟᱣᱟᱜ ᱠᱟᱱ, ᱠᱚ ᱮᱱᱮᱡᱚᱜ ᱠᱟᱱ, ᱚᱱᱟ ᱫᱚ ᱵᱤᱞᱠᱩᱞ ᱥᱟᱨᱟᱥᱟᱨ ᱜᱟᱞᱟᱛ ᱜᱮᱭᱟ᱾ ᱱᱤᱛᱚᱜ ᱥᱚᱢᱟᱡᱽ ᱢᱤᱫᱴᱮᱱ ᱵᱚᱰᱮᱜ ᱠᱟᱱᱟ᱾ ᱟᱵᱚ ᱫᱚ ᱟᱹᱰᱤ ᱟᱱᱮᱡ ᱫᱷᱟᱱᱮᱡ ᱟᱵᱚᱣᱟᱜ ᱥᱚᱦᱨᱟᱭ ᱯᱨᱳᱜᱨᱟᱢ ᱨᱮᱫᱚ ᱟᱵᱚ ᱛᱩᱢᱫᱟᱜ ᱴᱟᱢᱟᱠ ᱛᱮ ᱮᱱᱮᱡ ᱨᱮᱱᱟᱜ ᱢᱮᱱᱟᱜ ᱛᱟᱵᱚᱱᱟ ᱟᱨ ᱚᱱᱟ ᱨᱮᱜᱮ ᱨᱟᱹᱥᱠᱟᱹᱣᱟᱱ ᱦᱚᱲ ᱠᱟᱱᱟ ᱵᱚᱱ᱾ ᱟᱨ ᱱᱤᱭᱟᱹ ᱥᱚᱦᱨᱟᱭ ᱢᱮᱞᱟ ᱡᱟᱦᱟᱸ ᱧᱮᱞ ᱠᱚ ᱚᱞ ᱟᱠᱟᱫ, ᱱᱤᱭᱟᱹ ᱫᱚ ᱵᱟᱝ ᱴᱷᱤᱠ ᱠᱟᱱᱟ᱾ ᱱᱤᱭᱟᱹ ᱫᱚ ᱟᱵᱚ ᱠᱚ ᱛᱟᱞᱟᱨᱮ ᱱᱤᱭᱟᱹ ᱫᱚ ᱥᱚᱦᱨᱟᱭ ᱯᱚᱨᱚᱵᱽ ᱚᱞᱚᱜ ᱫᱚᱨᱠᱟᱨ ᱠᱟᱱᱟ᱾ ᱟᱫᱚ ᱚᱱᱟ ᱞᱮᱠᱟᱛᱮ ᱛᱤᱦᱤᱧ ᱦᱤᱡᱩᱜ ᱠᱟᱱ ᱫᱤᱱ ᱨᱮ ᱚᱱᱟ ᱠᱚ ᱥᱩᱫᱷᱟᱹᱨ ᱢᱟ᱾ ᱟᱨ ᱛᱤᱦᱤᱧ ᱟᱯᱱᱟᱨ ᱫᱚ ᱱᱚᱜᱼᱚᱭ ᱟᱹᱰᱤ ᱨᱟᱹᱥᱠᱟᱹ ᱥᱟᱞᱟᱜ ᱵᱩᱡᱷᱟᱹᱣ ᱮᱱᱟ ᱠᱤ ᱱᱤᱭᱟᱹ ᱵᱤᱦᱟᱨ ᱨᱮ ᱛᱤᱥ ᱦᱚᱸ ᱵᱟᱝ ᱦᱩᱭ ᱠᱟᱱᱟ ᱥᱚᱨᱠᱟᱨ ᱯᱟᱦᱴᱟ ᱥᱮᱫ ᱠᱷᱚᱡ᱾ ᱟᱨ ᱱᱤᱭᱟᱹ ᱦᱩᱭᱩᱜ ᱠᱟᱱ ᱨᱟᱹᱥᱠᱟᱹ ᱥᱟᱞᱟᱜ ᱥᱮᱴᱮᱨ ᱮᱱᱟ ᱟᱨ ᱱᱚᱰᱮ ᱧᱮᱞ ᱮᱱᱟ ᱥᱚᱦᱨᱟᱭ ᱢᱮᱞᱟ᱾ ᱟᱫᱚ ᱚᱱᱟ ᱞᱮᱠᱟ ᱛᱮᱜᱮ ᱛᱷᱚᱲᱟ ᱜᱟᱱ ᱫᱩᱠ ᱫᱚ ᱟᱴᱠᱟᱨᱮᱱ ᱜᱮᱭᱟ᱾ ᱟᱫᱚ ᱦᱤᱡᱩᱜ ᱠᱟᱱ ᱵᱷᱚᱵᱤᱥ ᱨᱮ ᱚᱸᱰᱮ ᱵᱤᱦᱟᱨ ᱥᱚᱨᱠᱟᱨ ᱡᱮᱛᱮ ᱡᱮᱞᱟ ᱨᱮᱱ ᱟᱵᱚ ᱢᱟᱹᱡᱷᱤ ᱯᱟᱨᱜᱟᱱᱟ ᱥᱚᱢᱢᱟᱱᱮ ᱮᱢᱟ ᱠᱚᱢᱟ, ᱡᱮᱞᱮᱠᱟ ᱱᱚᱰᱮ ᱥᱚᱢᱢᱟᱱᱮ ᱮᱢᱟᱜ ᱠᱚᱣᱟ ᱛᱤᱦᱤᱧ ᱞᱮᱥᱤ ᱥᱤᱝ ᱢᱚᱱᱛᱨᱤ ᱠᱟᱱᱟᱭ᱾ ᱟᱨ ᱥᱚᱢᱢᱟᱱ ᱫᱚ ᱱᱤᱭᱟᱹ ᱠᱟᱱᱟ, ᱡᱩᱜᱽ ᱡᱩᱜᱽ ᱠᱷᱚᱱ ᱟᱵᱚᱨᱮᱱ ᱢᱟᱹᱡᱷᱤ ᱵᱟᱵᱟ ᱡᱟᱦᱮᱨ ᱜᱟᱲ ᱢᱟᱹᱡᱷᱤ ᱛᱷᱟᱱ ᱨᱮᱠᱚ ᱵᱚᱸᱜᱟ ᱵᱩᱨᱩᱜ ᱠᱟᱱᱟ᱾ ᱱᱤᱛ ᱦᱟᱹᱵᱤᱡ ᱚᱱᱠᱟ ᱡᱟᱦᱮᱨ ᱜᱟᱲ ᱢᱟᱹᱡᱷᱤ ᱛᱷᱟᱱ ᱥᱚᱨᱠᱟᱨᱤ ᱢᱟᱱᱚᱛ ᱵᱟᱹᱱᱩᱜᱼᱟ, ᱥᱚᱨᱠᱟᱨ ᱜᱚᱲᱚ ᱚᱱᱟᱨᱮ ᱵᱟᱹᱱᱩᱜᱼᱟ᱾ ᱛᱤᱦᱤᱧ ᱥᱚᱨᱠᱟᱨ ᱦᱤᱡᱩᱜ ᱠᱟᱱ ᱫᱤᱱ ᱨᱮᱦᱚᱸ ᱚᱱᱟ ᱪᱟᱨ ᱫᱤᱣᱟᱨᱤ ᱜᱷᱮᱨᱟᱵᱟᱱᱫᱤ ᱦᱩᱭ ᱦᱚᱪᱚᱭ ᱛᱟᱠᱚ ᱢᱟ, ᱟᱛᱳ ᱴᱚᱞᱟ ᱠᱚᱨᱮ ᱦᱚᱸ ᱢᱟᱹᱡᱷᱤ ᱛᱷᱟᱱ ᱜᱚᱲᱚ ᱮᱢᱚᱜ ᱢᱟ᱾ ᱟᱨ ᱟᱵᱚ ᱫᱚ ᱛᱤᱦᱤᱧ ᱵᱤᱦᱟᱨ ᱫᱤᱥᱚᱢ ᱨᱮᱫᱚ ᱫᱤᱥᱚᱢ ᱡᱟᱦᱮᱨ ᱜᱟᱲ ᱪᱟᱨ ᱫᱤᱣᱟᱨᱤ ᱜᱷᱮᱨᱟᱵᱟᱱᱫᱤ ᱚᱠᱟ ᱨᱮᱦᱚᱸ ᱵᱟᱹᱱᱩᱜᱼᱟ᱾ ᱟᱫᱚ ᱚᱱᱟ ᱨᱮᱱᱟᱜ ᱟᱯᱱᱟᱨ ᱟᱹᱰᱤ ᱢᱟᱨᱟᱝ ᱫᱩᱠ ᱛᱟᱦᱮᱸ ᱠᱟᱱᱟ᱾ ᱢᱟᱲᱟᱝ ᱨᱮᱦᱚᱸ ᱢᱩᱠᱷᱭᱚᱢᱚᱱᱛᱨᱤ ᱮᱢᱟᱫᱮ ᱛᱟᱦᱮᱱᱟ 2024 ᱨᱮ, 24 ᱚᱠᱴᱳᱵᱚᱨ ᱨᱮ, ᱟᱨ ᱚᱱᱟ ᱪᱤᱴᱷᱤ ᱠᱮ ᱢᱟᱫᱷᱭᱚᱢ ᱛᱮ ᱱᱚᱰᱮ ᱦᱩᱭᱩᱜ ᱠᱟᱱ ᱚᱱᱠᱟ ᱟᱴᱠᱟᱨ ᱮᱱᱟ, ᱯᱟᱞᱮᱱ ᱚᱱᱟ ᱨᱮᱱᱟᱜ ᱟᱥᱟᱨ ᱠᱟᱱ ᱜᱮᱭᱟ᱾ ᱟᱫᱚ ᱛᱤᱦᱤᱧ ᱦᱚᱸ ᱞᱮᱥᱤ ᱥᱤᱝ ᱢᱤᱫᱴᱮᱱ ᱜᱮᱭᱟᱯᱚᱱ ᱯᱚᱛᱨᱚ ᱞᱮ ᱮᱢᱟᱫᱮᱭᱟ, ᱚᱸᱰᱮ ᱪᱟᱨ ᱫᱤᱣᱟᱨᱤ ᱜᱷᱮᱨᱟᱵᱟᱱᱫᱤ ᱦᱩᱭᱩᱜ ᱢᱟ᱾ ᱟᱨ ᱫᱤᱥᱚᱢ ᱡᱟᱦᱮᱨ ᱜᱟᱲ ᱚᱞᱚᱜ ᱢᱟ, ᱡᱟᱛᱮ ᱦᱤᱡᱩᱜ ᱠᱟᱱ ᱫᱤᱱ ᱚᱸᱰᱮᱱ ᱠᱚ ᱥᱟᱱᱛᱟᱲ ᱟᱠᱚᱣᱟᱜ ᱢᱤᱫᱴᱮᱱ ᱩᱯᱨᱩᱢ ᱛᱟᱦᱮᱱ ᱢᱟ ᱟᱨ ᱱᱚᱰᱮ ᱥᱚᱦᱨᱟᱭ ᱟᱠᱚᱣᱟᱜ ᱠᱚ ᱢᱚᱦᱳᱛᱥᱚᱵ ᱠᱚ ᱢᱟᱱᱟᱣ ᱫᱟᱲᱮᱭᱟᱜ᱾ ᱟᱨ ᱦᱤᱡᱩᱜ ᱠᱟᱱ ᱫᱤᱱ ᱨᱮ ᱛᱮᱦᱮᱧ ᱟᱵᱚᱣᱟᱜ ᱥᱚᱨᱠᱟᱨ ᱯᱚᱨᱚᱵᱽ ᱯᱩᱱᱟᱹᱭ ᱦᱚᱸ ᱥᱚᱨᱠᱟᱨ ᱪᱷᱩᱴᱤ ᱥᱟᱢᱤᱞᱚᱜ ᱢᱟ, ᱚᱱᱟ ᱦᱚᱸ ᱠᱷᱚᱡᱽ ᱠᱟᱱᱟ᱾ ᱟᱨ ᱟᱵᱚᱣᱟᱜ ᱟᱹᱨᱤᱪᱟᱹᱞᱤ ᱵᱮᱣᱦᱟᱨ, ᱟᱵᱚᱣᱟᱜ ᱴᱨᱮᱰᱤᱥᱚᱱᱟᱞ ᱵᱟᱧᱪᱟᱣ ᱛᱟᱦᱮᱱ ᱢᱟ, ᱱᱤᱭᱟᱹ ᱫᱚ ᱥᱚᱨᱠᱟᱨᱟᱜ ᱜᱚᱲᱚ ᱟᱹᱰᱤ ᱞᱟᱹᱠᱛᱤ ᱠᱟᱱᱟ᱾ ᱟᱫᱚ ᱢᱤᱫᱴᱮᱱ ᱡᱟᱹᱨᱩᱨᱤ ᱜᱟᱞᱢᱟᱨᱟᱣ, ᱟᱵᱚ ᱵᱤᱦᱟᱨ, ᱱᱤᱭᱟᱹ ᱟᱥᱟᱢ ᱨᱮ ᱚᱞ ᱪᱤᱠᱤ ᱯᱟᱥ ᱮᱱᱟ᱾ ᱱᱤᱭᱟᱹ ᱛᱷᱚᱲᱟ ᱜᱟᱱ ᱠᱚ ᱴᱷᱤᱠ ᱜᱮᱭᱟ᱾ ᱚᱞ ᱪᱤᱠᱤ ᱯᱟᱥ ᱮᱱᱟ, ᱞᱮᱠᱤᱱ ᱵᱤᱦᱟᱨ ᱨᱮᱱᱟᱜ ᱪᱮᱫ ᱞᱮᱠᱟ ᱧᱮᱞᱚᱜ ᱠᱟᱱᱟ ᱦᱤᱡᱩᱜ ᱠᱟᱱ, ᱵᱚᱞᱮ ᱚᱞ ᱪᱤᱠᱤ ᱛᱮᱵᱚᱱ ᱯᱟᱲᱦᱟᱣ ᱫᱟᱲᱮᱭᱟᱜᱼᱟ ᱥᱮ ᱵᱟᱝ? ᱚᱱᱟ ᱞᱟᱹᱜᱤᱫ ᱛᱮ ᱛᱤᱦᱤᱧ ᱠᱩᱠᱞᱤ ᱟᱢᱟᱜ ᱟᱹᱰᱤ ᱡᱚᱛᱷᱟᱛ ᱱᱟᱯᱟᱭ ᱜᱮᱭᱟ ᱠᱤ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱛᱷᱟᱠ ᱯᱨᱚᱭᱟᱥ ᱛᱮ 22 ᱰᱤᱥᱮᱢᱵᱚᱨ 2003 ᱨᱮ ᱥᱟᱱᱛᱟᱞᱤ ᱵᱷᱟᱥᱟ ᱚᱱᱟ 8 ᱥᱤᱰᱤᱭᱩᱞ ᱨᱮ ᱥᱚᱝᱵᱤᱫᱷᱟᱱ ᱢᱟᱱᱭᱚᱛᱟᱭ ᱧᱟᱢ ᱠᱮᱫᱟ᱾ ᱟᱨ ᱚᱱᱟ ᱢᱟᱱᱭᱚᱛᱟᱭ ᱧᱟᱢ ᱞᱮᱠᱷᱟᱡ ᱫᱚ ᱚᱱᱟ ᱫᱚ ᱥᱟᱱᱟᱢ ᱨᱟᱡᱽ ᱨᱮᱜᱮ ᱛᱤᱦᱤᱧ ᱚᱱᱟ ᱵᱷᱟᱥᱟ ᱛᱮ ᱚᱞ ᱯᱟᱲᱦᱟᱣ ᱨᱮᱱᱟᱜ ᱢᱟᱱᱭᱚᱛᱟ ᱦᱩᱭ ᱫᱟᱲᱮᱭᱟᱜᱼᱟ᱾ ᱟᱫᱚ ᱛᱤᱦᱤᱧ ᱟᱨᱦᱚᱸ ᱱᱤᱭᱟᱹ ᱛᱟᱞᱟᱨᱮ 2020 ᱨᱮᱱᱟᱜ ᱡᱚ ᱛᱤᱦᱤᱧ ᱥᱟᱞ ᱨᱮ ᱥᱤᱠᱪᱷᱟ ᱱᱤᱛᱤ ᱡᱚ ᱵᱮᱱᱟᱣ ᱠᱟᱱᱟ, ᱱᱤᱭᱟᱹ ᱥᱤᱠᱪᱷᱟ ᱱᱤᱛᱤ ᱢᱟᱛᱨᱤ ᱵᱷᱟᱥᱟ ᱛᱮ ᱚᱞ ᱯᱟᱲᱦᱟᱣ ᱨᱮᱱᱟᱜ ᱥᱚᱨᱠᱟᱨ ᱯᱟᱦᱴᱟ ᱥᱮᱫ ᱠᱷᱚᱱ ᱜᱚᱲᱚ ᱚᱱᱟᱭ ᱠᱟᱹᱢᱤ ᱫᱟᱲᱮᱭᱟᱜᱼᱟ᱾ ᱟᱫᱚ ᱚᱱᱟ ᱞᱮᱠᱟ ᱛᱮᱜᱮ ᱛᱮᱦᱮᱧ ᱟᱥᱟᱢ ᱨᱮ ᱦᱩᱭᱮᱱᱟ, ᱟᱹᱰᱤ ᱥᱟᱨᱦᱟᱣ ᱠᱟᱛᱷᱟ ᱠᱟᱱᱟ, ᱚᱸᱰᱮᱱᱤᱡ ᱥᱚᱨᱠᱟᱨ ᱥᱟᱨᱦᱟᱣ ᱫᱷᱚᱱᱭᱚᱵᱟᱫ ᱮᱢᱟᱭ ᱠᱟᱱᱟ᱾ ᱟᱨ ᱚᱱᱠᱟ ᱜᱮ ᱛᱮᱦᱮᱧ ᱵᱟᱝᱜᱟᱞ ᱨᱮᱦᱚᱸ ᱧᱮᱞᱚᱜ ᱠᱟᱱᱟ, ᱚᱸᱰᱮ ᱥᱟᱱᱛᱟᱞᱤ ᱚᱞ ᱪᱤᱠᱤ ᱛᱮᱠᱚ ᱚᱞ ᱯᱟᱲᱦᱟᱜ ᱠᱟᱱᱟ᱾ ᱟᱨ ᱚᱱᱠᱟ ᱞᱮᱠᱟ ᱜᱮ ᱟᱵᱚᱣᱟᱜ ᱵᱤᱦᱟᱨ ᱨᱮᱦᱚᱸ ᱢᱩᱠᱷᱭᱚᱢᱚᱱᱛᱨᱤ ᱡᱟᱦᱟᱸ ᱢᱮᱱᱟᱭᱟ, ᱱᱤᱛᱤᱥ ᱠᱩᱢᱟᱨ, ᱡᱟ ᱦᱤᱡᱩᱜ ᱠᱟᱱ ᱡᱟᱦᱟᱸᱭ ᱥᱚᱨᱠᱟᱨ ᱜᱮ ᱵᱮᱱᱟᱜᱼᱟ ᱦᱟᱸᱜ, ᱟᱯᱱᱟᱨ ᱥᱮᱫ ᱠᱷᱚᱡ, ᱟᱞᱮ ᱥᱚᱝᱜᱚᱴᱷᱚᱱ ᱥᱮᱫ ᱠᱷᱚᱡ ᱱᱤᱭᱟᱹ ᱯᱷᱮᱵᱽᱨᱩᱣᱟᱨᱤ ᱢᱟᱹᱦᱱᱟᱹ ᱨᱮᱱᱟᱜ ᱟᱱᱛ ᱛᱮ ᱫᱷᱟᱨᱱᱟ ᱯᱨᱚᱫᱚᱨᱥᱚᱱ ᱠᱮ ᱢᱟᱫᱷᱭᱚᱢ ᱛᱮ ᱵᱞᱚᱠ ᱵᱞᱚᱠ, ᱚᱱᱟ ᱨᱮᱱᱟᱜ ᱟᱹᱰᱤ ᱜᱟᱱ ᱢᱩᱫᱽᱫᱟ ᱢᱮᱱᱟᱜᱼᱟ ᱠᱤ ᱟᱞᱮ ᱥᱟᱱᱛᱟᱞᱤ ᱵᱷᱟᱥᱟ ᱛᱮ ᱚᱞ ᱯᱟᱲᱦᱟᱣ ᱨᱮᱱᱟᱜ ᱟᱢ ᱥᱠᱩᱞ ᱨᱮᱱᱟᱜ ᱵᱮᱵᱚᱥᱛᱷᱟ ᱮᱢᱟᱞᱮᱢ, ᱭᱟ ᱥᱟᱱᱛᱟᱞᱤ ᱴᱤᱪᱟᱨ ᱵᱟᱦᱟᱞᱤ ᱠᱚᱢ, ᱚᱱᱠᱟᱱᱟᱜ᱾ ᱟᱨ ᱤᱱᱟᱹ ᱠᱟᱛᱮ ᱛᱤᱦᱤᱧ ᱫᱤᱥᱚᱢ ᱡᱟᱦᱮᱨ ᱜᱟᱲ ᱵᱟᱝ ᱵᱮᱱᱟᱣ ᱠᱟᱱ ᱡᱮᱞᱟ ᱥᱛᱚᱨᱤᱭᱚ, ᱚᱱᱟ ᱠᱚᱦᱚᱸ ᱚᱞ ᱠᱟᱛᱮ ᱞᱮ ᱮᱢᱟᱭᱟ᱾ ᱟᱨ ᱟᱵᱚᱨᱮᱱ ᱟᱹᱫᱤᱵᱟᱹᱥᱤ ᱠᱚ ᱟᱹᱰᱤ ᱜᱟᱱ ᱛᱤᱦᱤᱧ ᱨᱮᱸᱜᱮᱡ ᱱᱟᱪᱟᱨ ᱢᱮᱱᱟᱜ ᱠᱚᱣᱟ, ᱵᱷᱩᱢᱤᱦᱤᱱ ᱢᱮᱱᱟᱜ ᱠᱚᱣᱟ, ᱵᱤᱦᱟᱨ ᱥᱚᱨᱠᱟᱨ ᱠᱷᱚᱡ ᱩᱱᱠᱩᱣᱟᱜ ᱡᱩᱢᱤ ᱡᱟᱭᱜᱟ ᱵᱷᱩᱢᱤ ᱯᱟᱴᱴᱟᱭ ᱮᱢᱟ ᱠᱚᱢᱟ, ᱵᱟᱥᱠᱮᱴ ᱯᱟᱨᱪᱟᱭ ᱮᱢᱟ ᱠᱚᱢᱟ᱾ ᱟᱹᱰᱤ ᱜᱟᱱ ᱱᱚᱜᱼᱚᱭ ᱱᱤᱭᱟᱹ ᱥᱟᱨᱵᱷᱮ ᱦᱩᱭᱩᱜ ᱠᱟᱱᱟ, ᱱᱤᱭᱟᱹ ᱥᱟᱨᱵᱷᱮ ᱨᱮ ᱦᱚᱲ ᱠᱚ ᱮᱲᱮ ᱦᱚᱪᱚᱜ ᱠᱟᱱᱟ, ᱡᱩᱢᱤ ᱡᱟᱭᱜᱟ ᱯᱟᱥᱮᱡ ᱠᱚ ᱨᱮᱡ ᱦᱚᱪᱚᱜᱼᱟ, ᱚᱱᱟ ᱨᱮᱱᱟᱜ ᱦᱚᱸ ᱢᱤᱫᱴᱮᱱ ᱢᱩᱫᱽᱫᱟ ᱱᱟᱦᱟᱜ ᱟᱯᱱᱟᱨ ᱨᱟᱠᱟᱵ ᱨᱮᱱᱟᱜ ᱢᱮᱱᱟᱜᱼᱟ᱾ ᱟᱨ ᱛᱤᱦᱤᱧ ᱟᱵᱚ ᱱᱤᱭᱟᱹ ᱥᱚᱢᱟᱡᱽ ᱨᱮᱱ ᱟᱹᱰᱤ ᱜᱟᱱ ᱱᱚᱝᱠᱟ ᱢᱮᱱᱟᱜᱼᱟ ᱠᱤ ᱡᱟᱦᱟᱸ ᱫᱚ ᱨᱟᱺᱰᱤ ᱠᱚ ᱢᱮᱱᱟᱜ ᱠᱚᱣᱟ, ᱜᱚᱡ ᱨᱟᱺᱰᱤ ᱠᱟᱱᱟ ᱠᱚ, ᱩᱱᱠᱩ ᱛᱤᱦᱤᱧ ᱜᱤᱫᱟᱹᱨ ᱯᱤᱫᱟᱹᱨ ᱟᱹᱥᱩᱞ ᱞᱟᱹᱜᱤᱫ ᱥᱚᱨᱠᱟᱨ ᱥᱮᱫ ᱠᱷᱚᱱ ᱪᱮᱫ ᱜᱚᱲᱚ ᱦᱚᱸ ᱵᱟᱹᱱᱩᱜᱼᱟ, ᱠᱷᱟᱥ ᱠᱟᱨᱮ ᱟᱵᱚ ᱥᱟᱱᱛᱟᱲ ᱞᱟᱹᱜᱤᱫ ᱛᱮ᱾ ᱟᱫᱚ ᱚᱱᱟ ᱞᱟᱹᱜᱤᱫ ᱦᱚᱸ ᱟᱯᱱᱟᱨ ᱦᱟᱸᱜ ᱢᱩᱫᱽᱫᱟ ᱩᱴᱷᱟᱣᱟ ᱠᱤ ᱠᱤ ᱟᱵᱚ ᱠᱚᱢ ᱥᱮ ᱠᱚᱢ ᱨᱮᱦᱚᱸ 2 ᱞᱟᱠᱷ ᱴᱟᱠᱟ ᱚᱱᱩᱫᱟᱱ ᱩᱱᱠᱩ ᱨᱟᱺᱰᱤ ᱦᱚᱲ ᱠᱚ ᱧᱟᱢ ᱢᱟ᱾ ᱟᱨ ᱮᱱᱠᱷᱟᱱ ᱚᱱᱟ ᱠᱚ ᱵᱮᱵᱚᱥᱟᱭᱟ᱾ ᱪᱮᱫᱟᱜ ᱩᱱᱠᱩ ᱯᱚᱭᱥᱟ ᱴᱟᱠᱟ ᱥᱚᱨᱠᱟᱨ ᱥᱮᱫ ᱠᱷᱚᱱ ᱵᱟᱠᱚ ᱧᱟᱢᱮᱫ ᱠᱟᱱ ᱛᱮ ᱦᱟᱺᱰᱤ ᱯᱟᱹᱣᱨᱟᱹ ᱛᱤᱠᱤ ᱠᱟᱛᱮ ᱠᱚ ᱟᱹᱥᱩᱞᱚᱜ ᱠᱟᱱᱟ᱾ ᱦᱟᱺᱰᱤ ᱯᱟᱹᱣᱨᱟᱹ ᱠᱚ ᱛᱤᱠᱤᱭᱮᱫ ᱠᱟᱱ ᱛᱮ ᱚᱱᱟ ᱥᱚᱢᱟᱡᱽ ᱵᱟᱹᱲᱤᱡᱚᱜ ᱠᱟᱱᱟ᱾ ᱟᱨ ᱛᱤᱦᱤᱧ ᱥᱚᱢᱟᱡᱽ ᱵᱟᱹᱲᱤᱡᱚᱜ ᱠᱟᱱᱟ, ᱵᱚᱰᱮᱜ ᱠᱟᱱᱟ, ᱮᱱᱠᱷᱟᱱ ᱛᱤᱦᱤᱧ ᱫᱤᱠᱩ ᱯᱩᱥᱤ ᱠᱚ ᱦᱤᱡᱩᱜ ᱠᱟᱱᱟ, ᱚᱱᱟ ᱚᱪᱚᱜ ᱨᱮᱱᱟᱜ ᱠᱟᱱᱟ᱾ ᱟᱫᱚ ᱚᱱᱟ ᱞᱮᱠᱟᱛᱮ ᱛᱤᱦᱤᱧ ᱵᱤᱦᱟᱨ ᱨᱮᱦᱚᱸ ᱟᱹᱰᱤ ᱩᱥᱟᱹᱨᱟ ᱥᱟᱱᱛᱟᱞᱤ ᱢᱤᱰᱤᱭᱟᱢ ᱚᱞ ᱪᱤᱠᱤ ᱛᱮ ᱯᱟᱲᱦᱟᱣ ᱦᱩᱭᱩᱜ ᱢᱟ ᱟᱨ ᱴᱤᱪᱟᱨ ᱱᱤᱭᱩᱠᱛᱤ ᱦᱩᱭᱩᱜ ᱢᱟ, ᱚᱱᱟ ᱞᱟᱹᱜᱤᱫ ᱟᱞᱮ ᱥᱚᱝᱜᱚᱴᱷᱚᱱ ᱥᱮᱱ ᱠᱷᱚᱱ ᱩᱥᱟᱹᱨᱟ ᱢᱩᱠᱷᱭᱚᱢᱚᱱᱛᱨᱤ ᱚᱞ ᱠᱟᱛᱮ ᱞᱮ ᱮᱢᱟᱭᱟ᱾ ᱟᱨ ᱫᱷᱟᱨᱱᱟ ᱯᱨᱚᱫᱚᱨᱥᱚᱱ ᱠᱟᱛᱮ ᱦᱚᱸ ᱟᱞᱮ ᱠᱩᱨᱩᱢᱩᱴᱩ ᱨᱮ ᱪᱷᱩᱴᱟᱹᱣ ᱢᱮᱱᱟᱜ ᱞᱮᱭᱟ᱾ ᱡᱟᱵ ᱛᱟᱠ ᱱᱤᱭᱟᱹ ᱥᱟᱱᱛᱟᱞᱤ ᱢᱤᱰᱤᱭᱟᱢ ᱛᱮ ᱚᱞ ᱪᱤᱠᱤ ᱵᱤᱦᱟᱨ ᱨᱮ ᱵᱟᱭ ᱞᱟᱹᱜᱩᱭᱟ ᱥᱚᱨᱠᱟᱨ, ᱮᱱᱠᱷᱟᱱ ᱟᱞᱮ ᱱᱤᱭᱟᱹ ᱟᱱᱫᱳᱞᱚᱱ ᱛᱮᱜᱮ ᱞᱮ ᱛᱟᱦᱮᱱᱟ᱾ ᱚᱱᱠᱟᱱᱟᱜ ᱠᱩᱨᱩᱢᱩᱴᱩ ᱨᱚᱱᱱᱤᱛᱤ ᱞᱮ ᱵᱮᱱᱟᱣ ᱠᱟᱜᱼᱟ, ᱱᱤᱛ ᱦᱟᱹᱵᱤᱡ ᱫᱚ ᱱᱟᱦᱟᱜ ᱵᱟᱹᱱᱩᱜᱼᱟ᱾ ᱡᱟᱛᱮ ᱵᱤᱦᱟᱨ ᱨᱮᱱ ᱟᱹᱫᱤᱵᱟᱹᱥᱤ ᱥᱟᱱᱛᱟᱞ ᱠᱚ ᱚᱞ ᱯᱟᱲᱦᱟᱣ ᱠᱚᱲᱟ ᱠᱚᱣᱟᱜ ᱱᱚᱠᱨᱤ ᱪᱟᱹᱠᱨᱤ ᱦᱩᱭᱩᱜ ᱛᱟᱠᱚ ᱢᱟ, ᱟᱠᱚᱣᱟᱜ ᱜᱚᱜᱚ ᱟᱲᱟᱝ ᱛᱮᱠᱚ ᱚᱞ ᱯᱟᱲᱦᱟᱣ ᱫᱟᱣ ᱠᱚ ᱧᱟᱢ ᱢᱟ, ᱚᱱᱟ ᱢᱚᱱᱮ ᱨᱮ ᱦᱮᱰᱮᱡᱚᱜ ᱠᱟᱱᱟ᱾ ᱚᱱᱟ ᱥᱚᱫᱚᱨ ᱚᱠᱛᱚ ᱱᱟᱦᱟᱜ ᱥᱮᱴᱮᱨᱚᱜ ᱠᱟᱱᱟ, ᱚᱱᱟ ᱥᱟᱱᱟᱢ ᱠᱚᱵᱚᱱ ᱵᱟᱰᱟᱭ ᱧᱟᱢ ᱫᱟᱲᱮᱭᱟᱜᱼᱟ᱾ ᱟᱹᱰᱤ ᱥᱟᱨᱦᱟᱣ᱾